ᱮ ᱠᱤᱯᱤᱝ ᱞᱮᱫᱟ, ᱟᱨ ᱱᱤᱱᱟᱹᱜ ᱠᱷᱟᱛᱟᱨᱱᱟᱠ ᱮ ᱠᱤᱯᱤᱝ ᱞᱮᱫᱟ, ᱠᱟᱯᱷᱤ ᱡᱚᱵᱚᱨᱡᱚᱥᱛ᱾ ᱟᱨ ᱱᱚᱣᱟ ᱯᱨᱟᱭᱤᱡᱽ ᱫᱚ ᱢᱟᱱᱚᱛᱟᱱ ᱢᱟᱱᱪᱟᱱ ᱦᱟᱸᱥᱫᱟ, ᱟᱵᱚ ᱥᱚᱢᱟᱡᱽ ᱥᱩᱥᱟᱹᱨᱤᱭᱟᱹ ᱢᱤᱫᱴᱮᱱ ᱢᱟᱪᱤ ᱦᱩᱭ ᱠᱟᱛᱮ ᱟᱵᱚ ᱥᱟᱱᱛᱟᱲ ᱥᱚᱢᱟᱡᱽ ᱞᱟᱹᱜᱤᱫ ᱦᱟᱢᱮᱥᱟ ᱞᱟᱦᱟᱜ ᱵᱟᱞᱟ ᱦᱚᱲ ᱱᱚᱰᱮ ᱦᱤᱡᱩᱜᱼᱟ ᱟᱨ ᱟᱥᱤᱨᱵᱟᱫᱽ ᱥᱮ ᱮᱢᱟᱣᱟᱭᱟ ᱱᱚᱰᱮ ᱱᱟᱨᱟᱭᱚᱱ ᱢᱩᱨᱢᱩ, ᱚᱠᱟ ᱫᱚ ᱟᱹᱰᱤ ᱛᱟᱜᱲᱟᱭ ᱜᱟᱛᱮᱭᱮᱱᱟ, ᱟᱹᱰᱤ ᱥᱟᱱᱫᱟᱨᱮ ᱜᱟᱛᱮᱭᱮᱱᱟ᱾ ᱫᱮ ᱫᱮᱞᱟ ᱢᱟᱱᱪᱟᱱ ᱦᱟᱸᱥᱫᱟᱣᱟᱜ ᱥᱚᱱᱚᱛ ᱛᱤ ᱛᱮ ᱱᱚᱣᱟ best goalkeeper of the tournament ᱨᱮᱭᱟᱜ ᱠᱷᱤᱛᱟᱵ ᱮ ᱡᱤᱛᱟᱹᱣ ᱮᱫᱟ᱾ ᱟᱨ ᱢᱟᱲᱟᱝ ᱨᱮ ᱢᱟᱱᱪᱟᱱ ᱫᱟ ᱟᱭᱟᱜ ᱟᱱᱫᱟᱡᱽ ᱨᱮ ᱱᱚᱰᱮ ᱠᱩᱞᱤᱭᱮᱭᱟ᱾ ᱟᱭ ᱢᱟᱱᱪᱟᱱ ᱫᱟ᱾ ᱠᱩᱞᱤ ᱫᱚ ᱵᱟᱹᱧ ᱠᱩᱞᱤᱭᱮᱭᱟ, ᱥᱚᱱᱟ ᱞᱮᱠᱟᱱ ᱥᱚᱢᱚᱭ ᱪᱟᱞᱟᱜ ᱠᱟᱱᱟ ᱟᱨ ᱟᱹᱰᱤ ᱢᱚᱦᱚᱛᱯᱩᱨᱱ ᱥᱩᱪᱱᱟᱧ ᱮᱢᱮᱫ ᱠᱟᱱᱟ᱾ ᱱᱤᱭᱟᱹ ᱫᱷᱟᱣ ᱟᱵᱚ ᱥᱟᱱᱛᱟᱲᱤ ᱥᱟᱦᱤᱛᱭᱚ ᱥᱚᱢᱢᱮᱞᱚᱱ ᱟᱠᱷᱤᱞ ᱵᱷᱟᱨᱚᱛᱤᱭᱚ ᱞᱮᱠᱷᱚᱠ ᱥᱚᱝᱜᱷ ᱡᱷᱟᱲᱠᱷᱚᱸᱰ ᱵᱨᱟᱧᱪ ᱨᱮᱭᱟᱜ ᱢᱤᱫᱩᱱ ᱠᱷᱮᱞ ᱢᱮᱞ ᱥᱤᱫᱚ ᱠᱟᱹᱱᱦᱩ ᱥᱴᱮᱰᱤᱭᱟᱢ ᱵᱷᱚᱜᱽᱱᱟᱰᱤ ᱨᱮ ᱫᱚᱦᱚ ᱟᱠᱟᱱᱟ 30 ᱚᱠᱴᱳᱵᱚᱨ᱾